ᱡᱚᱦᱟᱨ ᱜᱮ ᱥᱟᱱᱟᱢ ᱠᱚ ᱛᱮᱦᱮᱧᱟᱜ ᱱᱟᱣᱟ ᱵᱞᱚᱜ ᱨᱮ, ᱟᱨ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱟᱞᱮ ᱫᱚ ᱱᱟᱦᱟᱜ ᱱᱟᱯᱟᱭ ᱨᱮᱜᱮ ᱢᱮᱱᱟᱜ ᱞᱮᱭᱟ᱾ ᱟᱯᱮ ᱛᱟᱵᱚ ᱪᱮᱫ ᱞᱮᱠᱟ ᱢᱮᱱᱟᱜ ᱯᱮᱭᱟ, ᱠᱚᱢᱮᱱᱴ ᱠᱟᱛᱮᱱ ᱞᱟᱹᱭ ᱛᱟᱵᱚᱱ ᱯᱮ᱾ ᱟᱨ ᱛᱮᱦᱮᱧ ᱫᱚ ᱥᱮᱛᱟᱜ ᱫᱷᱟᱨᱟ ᱨᱮ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱥᱟᱣᱩᱱᱰ ᱠᱚ ᱪᱟᱹᱞᱩ ᱟᱠᱟᱫᱼᱟ ᱛᱟᱵᱚ, ᱱᱚᱰᱮ ᱯᱩᱡᱟᱹᱭᱮᱫᱼᱟ ᱠᱚ ᱥᱩᱨ ᱨᱮ, ᱟᱫᱚ ᱥᱟᱣᱩᱱᱰ ᱠᱚ ᱪᱟᱹᱞᱩ ᱟᱠᱟᱫᱼᱟ᱾ ᱱᱮᱛᱟᱨ ᱛᱟᱵᱚ ᱟᱹᱰᱤ ᱵᱚᱛᱚᱨ ᱜᱮᱢ ᱵᱩᱡᱷᱟᱹᱣᱟ, ᱤᱭᱩᱴᱩᱵᱽ ᱦᱚᱸ ᱱᱟᱥᱮᱱᱟᱜ ᱮᱴᱟᱜ ᱦᱚᱲᱟᱜ ᱥᱮᱨᱮᱧ ᱠᱚ ᱱᱚᱰᱮ ᱢᱮᱥᱟ ᱟᱠᱟᱱ ᱠᱷᱟᱱ ᱥᱴᱨᱟᱭᱤᱠ ᱠᱚ ᱪᱮᱫ ᱠᱚ ᱮᱢᱟᱱ ᱛᱮᱢᱟᱱ ᱠᱚ ᱦᱤᱡᱩᱜ ᱠᱟᱱᱟ ᱛᱟᱵᱚ, ᱟᱨ ᱯᱩᱨᱟᱹ ᱰᱤᱞᱤᱴ ᱩᱛᱟᱹᱨᱚᱜ ᱠᱟᱱᱟ᱾ ᱚᱱᱟᱛᱮ ᱛᱟᱵᱚ ᱮᱱᱟᱝ ᱫᱚ ᱵᱟᱹᱧ ᱠᱚᱨᱟᱣᱮᱫ ᱛᱟᱦᱮᱱ ᱵᱷᱤᱰᱤᱭᱳ ᱫᱚ, ᱟᱨ ᱱᱤᱛᱚᱝ ᱯᱟᱞᱮ ᱠᱚᱨᱮᱴ ᱪᱟᱞᱟᱣ ᱮᱱᱟ, ᱵᱚᱱᱫ ᱮᱱᱟ ᱥᱮᱨᱮᱧ᱾ ᱟᱨ ᱱᱤᱛᱚᱜ ᱱᱟᱦᱟᱜ ᱥᱴᱟᱨᱴ ᱦᱩᱭᱩᱜ ᱠᱟᱱᱟ᱾ ᱟᱨ ᱵᱨᱩᱥ ᱯᱷᱨᱩᱥ ᱠᱚᱫᱚ, ᱫᱟᱹᱛᱟᱹᱱᱤ ᱯᱷᱟᱹᱛᱟᱹᱱᱤ ᱠᱚᱫᱚ ᱦᱩᱭ ᱟᱠᱟᱱᱟ ᱛᱟᱵᱚ, ᱡᱚᱜ ᱵᱟᱲᱟ ᱠᱚᱫᱚ ᱪᱟᱵᱟ ᱟᱠᱟᱫ ᱟᱹᱧ᱾ ᱛᱚ ᱫᱟᱠᱟᱧ ᱤᱥᱤᱱᱮᱜᱼᱟ, ᱛᱮᱦᱮᱧ ᱢᱟ ᱱᱟᱦᱟᱜ ᱪᱷᱩᱴᱤ ᱜᱮᱭᱟ᱾ ᱚᱱᱟᱛᱮ ᱟᱨ ᱢᱟᱲᱟᱝ ᱫᱚ ᱛᱟᱦᱮᱱ ᱥᱠᱩᱞ ᱡᱚᱦᱚᱜ ᱫᱚ 12ᱴᱟ 11ᱴᱟ ᱥᱮᱫ ᱨᱮᱞᱤᱧ ᱪᱚᱸᱫᱟᱭᱟ, ᱟᱨ ᱛᱮᱦᱮᱧ ᱫᱚ ᱪᱷᱩᱴᱤ ᱜᱮ ᱫᱚ ᱱᱟᱥᱛᱟ ᱠᱚ ᱱᱟᱦᱟᱜ ᱵᱟᱝ ᱡᱚᱢ ᱦᱩᱭᱩᱜ ᱠᱟᱱᱟ, ᱚᱱᱟ ᱥᱤᱫᱷᱟᱹ ᱫᱟᱠᱟ ᱞᱤᱧ ᱡᱚᱢᱟ ᱛᱮᱦᱮᱧ ᱫᱚ᱾ ᱟᱨ ᱛᱮᱦᱮᱧ ᱪᱮᱫ ᱱᱟᱦᱟᱜ ᱩᱛᱩᱭᱮᱫ ᱟᱹᱧ ᱛᱟᱵᱚ, ᱯᱩᱨᱟᱹ ᱫᱮᱥᱤ ᱥᱴᱟᱭᱤᱞ ᱛᱮ ᱩᱛᱩ ᱦᱩᱭᱩᱜᱼᱟ ᱛᱮᱦᱮᱧ ᱫᱚ᱾ ᱛᱟᱵᱚ ᱧᱮᱞ ᱫᱟᱲᱮᱭᱟᱜ ᱠᱟᱱᱟ ᱯᱮ, ᱠᱚᱸᱰᱷᱟ ᱟᱲᱟᱜ ᱟᱨ ᱵᱷᱩᱸᱰᱤ ᱟᱨ ᱵᱤᱞᱟᱹᱛᱤ ᱱᱟᱦᱟᱜ ᱛᱮᱦᱮᱧ ᱫᱚ᱾ ᱚᱱᱟ ᱫᱚ ᱵᱷᱟᱡᱟ ᱫᱚ ᱱᱟᱦᱟᱜ ᱵᱟᱹᱧ ᱵᱷᱟᱡᱟᱭᱟ, ᱛᱤᱠᱤ ᱤᱥᱤᱱᱟᱹᱧ ᱛᱟᱵᱚ ᱞᱚᱯᱚᱨ ᱞᱚᱯᱚᱨ᱾ ᱟᱨ ᱠᱚᱸᱦᱰᱟ ᱟᱲᱟᱜ ᱨᱮᱫᱚ ᱛᱟᱵᱚ ᱵᱷᱩᱸᱰᱤ ᱢᱮᱥᱟ ᱧᱚᱜᱟᱜ ᱠᱷᱟᱱ ᱩᱱᱟᱹᱜ ᱥᱟᱭᱜᱟᱫ ᱵᱟᱭ ᱵᱩᱡᱷᱟᱹᱜᱼᱟ, ᱵᱮᱥ ᱫᱷᱟᱨᱟ ᱱᱚᱨᱚᱢ ᱫᱷᱟᱨᱟ ᱵᱩᱡᱷᱟᱹᱜᱼᱟ᱾ ᱟᱨ ᱵᱟᱠᱷᱟᱱ ᱵᱷᱩᱸᱰᱤ ᱵᱟᱝ ᱨᱮᱦᱚᱸ ᱵᱤᱞᱟᱹᱛᱤ ᱢᱮᱥᱟ ᱨᱮᱦᱚᱸ ᱪᱮᱨᱦᱟ ᱜᱮ ᱵᱩᱡᱷᱟᱹᱜᱼᱟ᱾ ᱟᱨ ᱚᱱᱮ ᱚᱱᱠᱟ ᱞᱤᱧ ᱪᱷᱟᱰᱟᱣ ᱟᱠᱟᱜᱼᱟ ᱚᱱᱮ᱾ ᱟᱨ ᱯᱟᱨᱠᱚᱢ ᱠᱚᱢᱟ ᱵᱟᱹᱱᱩᱜᱼᱟ, ᱛᱤ ᱛᱮᱜᱮ ᱛᱤᱨᱢᱤᱫ ᱵᱟᱲᱟ ᱦᱩᱭᱱᱟ᱾ ᱟᱨ ᱡᱟᱹᱲᱤ ᱵᱟᱵᱮᱨ ᱨᱮᱭᱟᱜ ᱯᱟᱨᱠᱚᱢ ᱛᱮ ᱛᱟᱵᱚ ᱵᱮᱥ ᱞᱮᱢᱮᱧ ᱞᱮᱢᱮᱧ ᱜᱟᱥᱟᱣ ᱫᱚ ᱵᱮᱥ ᱵᱩᱡᱷᱟᱹᱜᱼᱟ, ᱢᱟᱱᱮ ᱱᱚᱣᱟ ᱠᱚᱸᱰᱷᱟ ᱟᱲᱟᱜ ᱥᱟᱭᱜᱟᱫ ᱠᱚ ᱡᱚᱛᱚ ᱪᱟᱵᱟᱜᱼᱟ᱾ ᱟᱫᱚ ᱯᱟᱨᱠᱚᱢ ᱠᱚᱢᱟ ᱵᱟᱹᱞᱤᱧ ᱟᱹᱜᱩ ᱟᱠᱟᱫᱼᱟ, ᱛᱤ ᱠᱚᱛᱮ ᱜᱮ᱾ ᱟᱨ ᱵᱟᱹᱵᱩ, ᱦᱟᱭ ᱧᱚᱜ ᱢᱮ᱾ ᱦᱟᱭ᱾ ᱡᱚᱦᱟᱨ ᱢᱮ᱾ ᱪᱮᱫ ᱡᱚᱢᱮᱫ ᱟᱢ ᱵᱟ? ᱰᱩᱸᱵᱩᱜ ᱯᱤᱴᱷᱟᱹ ᱢᱮᱱ ᱢᱮ᱾ ᱰᱩᱸᱵᱩᱜ ᱯᱤᱴᱷᱟᱹ᱾ ᱰᱩᱸᱵᱩᱜ᱾ ᱰᱩᱸᱵᱩᱜ ᱯᱤᱴᱷᱟᱹ᱾ ᱚᱠᱚᱭ ᱮᱢᱟᱫ ᱢᱮ? ᱫᱤᱫᱤ᱾ ᱫᱤᱫᱤ ᱮᱢ ᱟᱠᱟᱫᱮᱭᱟ ᱠᱚ᱾ ᱟᱞᱮ ᱥᱩᱨ ᱨᱮ ᱡᱟᱦᱟᱸᱭ ᱛᱟᱠᱚ ᱠᱚ ᱛᱟᱦᱮᱱ ᱠᱟᱱᱟ, ᱩᱱᱠᱩ ᱠᱚ ᱮᱢ ᱟᱠᱟᱫᱮᱭᱟ ᱱᱚᱰᱤᱭᱟᱹ ᱨᱮᱭᱟᱜ ᱰᱩᱸᱵᱩᱜ ᱯᱤᱴᱷᱟᱹ᱾ ᱪᱮᱞᱮ ᱵᱟ? ᱠᱷᱮᱛ ᱮᱢ ᱟᱹᱜᱩ ᱠᱮᱫ ᱞᱮᱠᱟᱢ ᱵᱩᱡᱷᱟᱹᱣᱮᱫ ᱪᱮ? ᱟᱢ ᱫᱚ ᱵᱟᱢ ᱢᱮᱥᱟ ᱵᱟᱲᱟ ᱟᱠᱟᱱ ᱫᱚ ᱫᱩᱞᱟᱹᱲ᱾ ᱱᱚᱣᱟ ᱢᱟᱨᱟᱝ ᱜᱚᱫᱚᱜ ᱢᱮ ᱱᱟᱦᱟᱜ, ᱟᱨ ᱠᱷᱮᱛ ᱠᱚ ᱟᱹᱜᱩᱭ ᱫᱚᱵᱚ, ᱩᱱ ᱡᱚᱦᱚᱜ ᱢᱮᱥᱟᱜ ᱢᱮ, ᱦᱚᱨᱤ ᱵᱚᱞᱞᱚ, ᱦᱚᱨᱤ ᱵᱚᱞᱞᱚ, ᱚᱱᱠᱟ ᱢᱮᱱᱟ ᱠᱚ ᱟᱨ ᱰᱩᱸᱵᱩᱜ ᱯᱤᱴᱷᱟᱹᱭᱟᱠᱚ, ᱵᱩᱡᱷᱟᱹᱣ? ᱦᱮᱸ, ᱥᱤᱵᱤᱞ ᱠᱟᱱᱟ? ᱥᱟᱱᱟᱢ ᱠᱚ ᱥᱟᱱᱟᱢ ᱠᱚ ᱛᱮᱦᱮᱧᱟᱜ ᱛᱮᱦᱮᱧᱟᱜ ᱵᱷᱤᱰᱤᱭᱳ ᱨᱮ ᱵᱷᱤᱰᱤᱭᱳ ᱨᱮ ᱥᱟᱹᱜᱩᱱ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱠᱚᱱᱴᱤᱱᱤᱭᱩ ᱨᱮ ᱛᱟᱦᱮᱱ ᱯᱮ᱾ ᱛᱟᱦᱮᱱ ᱯᱮ᱾ ᱠᱚᱱᱴᱤᱱᱤᱭᱩ᱾ ᱱᱤᱭᱩ᱾ ᱱᱤᱭᱩ ᱜᱮ᱾ ᱱᱤᱭᱩ ᱜᱮ᱾ ᱵᱟᱨᱭᱟ ᱠᱚ ᱦᱟᱹᱴᱤᱧᱟᱜ ᱞᱤᱧ ᱛᱟᱦᱮᱱ, ᱵᱟᱹᱵᱩ ᱢᱤᱫᱴᱟᱝ ᱟᱨ ᱤᱧ ᱢᱤᱫᱴᱟᱝ᱾ ᱱᱚᱜᱼᱚᱭ ᱛᱚᱨᱟ ᱰᱩᱸᱵᱩᱜ ᱯᱤᱴᱷᱟᱹ᱾ ᱱᱚᱰᱤᱭᱟᱹ ᱠᱚ ᱢᱮᱥᱟ ᱟᱠᱟᱜᱼᱟ᱾ ᱟᱨ ᱞᱚᱞᱚ ᱞᱚᱞᱚ ᱜᱮᱭᱟ, ᱵᱮᱥ ᱵᱩᱡᱷᱟᱹᱜ ᱠᱟᱱᱟ᱾ ᱛᱚ ᱴᱷᱤᱠ ᱜᱮᱭᱟ, ᱛᱟᱨᱯᱚᱨ ᱛᱮᱦᱮᱧ ᱢᱟ ᱱᱟᱦᱟᱜ ᱨᱤᱢᱤᱞ ᱥᱤᱛᱩᱝ, ᱨᱤᱢᱤᱞ ᱥᱤᱛᱩᱝ ᱵᱩᱡᱷᱟᱹᱜ ᱠᱟᱱᱟ᱾ ᱟᱨ ᱡᱟᱹᱯᱩᱫ ᱢᱮᱱᱟᱜ ᱞᱮᱠᱟ ᱱᱤᱭᱩᱡᱽ ᱠᱚᱨᱮ ᱱᱟᱦᱟᱜ ᱮᱢᱮᱜᱼᱟ᱾ ᱟᱨ ᱪᱮᱫ ᱠᱚ ᱱᱟᱦᱟᱜ ᱪᱮᱠᱟ ᱦᱩᱭᱩᱜ ᱠᱟᱱᱟ ᱛᱮᱦᱮᱧ᱾ ᱟᱨᱦᱚᱸ ᱚᱲᱟᱜ ᱠᱷᱚᱱ ᱥᱯᱮᱥᱟᱞ ᱡᱤᱱᱤᱥ ᱠᱚ ᱵᱷᱮᱡᱟ ᱟᱠᱟᱜᱼᱟ ᱵᱚᱥ ᱛᱮ᱾ ᱛᱚ ᱧᱮᱞᱟᱵᱚᱱ ᱱᱟᱦᱟᱜ ᱪᱮᱫ ᱥᱯᱮᱥᱟᱞ ᱡᱤᱱᱤᱥ ᱠᱚ ᱵᱷᱮᱡᱟ ᱟᱠᱟᱜᱼᱟ᱾ ᱛᱮᱦᱮᱧ ᱫᱚ ᱟᱹᱰᱤ ᱟᱭᱴᱮᱢ ᱟᱭᱴᱮᱢ ᱱᱟᱦᱟᱜ ᱠᱚᱨᱟᱣ ᱦᱩᱭᱩᱜᱼᱟ᱾ ᱟᱨ ᱫᱟᱠᱟ ᱫᱚ ᱱᱟᱦᱟᱜ ᱛᱟᱵᱚ ᱤᱥᱤᱱ ᱮᱱᱟ, ᱱᱤᱛᱚᱜ ᱫᱚ ᱟᱹᱬᱤᱡ ᱦᱩᱭᱩᱜ ᱠᱟᱱᱟ᱾ ᱟᱨ ᱵᱟᱨ ᱦᱚᱲ ᱜᱮᱛᱚ ᱞᱤᱧ, ᱚᱱᱟ ᱪᱤᱠᱟᱹ ᱴᱩᱯᱞᱟᱹᱜ ᱞᱮᱠᱟᱱ ᱰᱮᱠᱪᱤ ᱨᱮᱞᱤᱧ ᱪᱚᱸᱫᱟ ᱟᱠᱟᱜᱼᱟ᱾ ᱟᱨ ᱱᱚᱣᱟ ᱨᱮᱜᱮᱧ ᱟᱹᱬᱤᱡᱮᱜᱼᱟ ᱛᱟᱵᱚ, ᱟᱹᱬᱤᱡᱟᱜ ᱫᱚ ᱢᱮᱱᱟᱜ ᱜᱮᱭᱟ, ᱟᱫᱚ ᱱᱚᱣᱟ ᱨᱮ ᱠᱟᱹᱡ ᱟᱹᱬᱤᱡ ᱞᱮᱠᱷᱟᱱ ᱞᱚᱞᱚ ᱫᱷᱟᱨᱟ ᱜᱮ ᱛᱟᱦᱮᱱᱟ ᱫᱟᱠᱟ, ᱟᱨ ᱦᱟᱱᱟ ᱨᱮᱫᱚ ᱨᱟᱲᱮᱡᱚᱜᱼᱟ᱾ ᱚᱱᱟᱛᱮ ᱰᱮᱠᱪᱤ ᱨᱮᱜᱮ ᱰᱟᱭᱨᱮᱠᱴ ᱤᱧ ᱟᱹᱬᱤᱡᱮᱜᱼᱟ᱾ ᱟᱨ ᱩᱛᱩ ᱫᱚ ᱪᱚᱸᱫᱟ ᱟᱠᱟᱫ ᱟᱹᱧ ᱦᱟᱸᱜ, ᱠᱚᱸᱰᱷᱟ ᱟᱲᱟᱜ ᱤᱧ ᱛᱤᱠᱤ ᱟᱠᱟᱫᱼᱟ᱾ ᱚᱱᱟ ᱤᱥᱤᱱ ᱞᱮᱱᱠᱷᱟᱱ ᱟᱨᱦᱚᱸ ᱫᱟᱹᱞ ᱤᱧ ᱪᱚᱸᱫᱟᱭᱟ ᱱᱟᱦᱟᱜ᱾ ᱟᱨ ᱫᱟᱹᱞ ᱫᱚ ᱛᱟᱵᱚ ᱱᱚᱣᱟ ᱠᱷᱟᱹᱛᱤᱨ ᱤᱧ ᱪᱚᱸᱫᱟᱭᱮᱫᱼᱟ, ᱵᱟᱹᱵᱩ ᱫᱟᱹᱞ ᱵᱟᱭ ᱡᱚᱢᱟ᱾ ᱟᱫᱚ ᱩᱱᱤ ᱠᱟᱹᱡ ᱤᱧ ᱚᱵᱷᱭᱟᱥ ᱧᱚᱜ ᱦᱚᱪᱚᱭᱮ ᱠᱟᱱᱟ ᱫᱟᱹᱞ ᱡᱚᱢ᱾ ᱟᱫᱚ ᱦᱚᱞᱟ ᱢᱟᱦᱫᱮᱨ ᱤᱧ ᱩᱛᱩ ᱞᱮᱫ ᱤᱧ ᱛᱟᱦᱮᱱ, ᱟᱫᱚ ᱡᱚᱢᱮᱫ ᱜᱮᱭᱟᱭ᱾ ᱟᱫᱚ ᱫᱤᱱ ᱫᱤᱱ ᱚᱱᱠᱟ ᱫᱟᱹᱞ ᱤᱧ ᱩᱛᱩᱭᱟ, ᱮᱱᱠᱷᱟᱱ ᱫᱚᱭ ᱯᱟᱹᱨᱠᱟᱹᱜᱼᱟ᱾ ᱚᱱᱟ ᱠᱷᱟᱹᱛᱤᱨ ᱱᱟᱦᱟᱜ ᱫᱟᱹᱞ ᱫᱚᱧ ᱩᱛᱩ ᱧᱚᱜᱮᱜᱼᱟ᱾ ᱟᱨ ᱠᱷᱟᱹᱞᱤ ᱟᱹᱞᱩ ᱜᱮ ᱡᱚᱢᱮᱜᱼᱟᱭ ᱛᱟᱵᱚ᱾ ᱟᱹᱞᱩ ᱮᱠᱞᱟ ᱛᱮᱢᱟ ᱵᱷᱤᱴᱟᱢᱤᱱ ᱠᱚᱢᱟ ᱵᱟᱭ ᱧᱟᱢᱟ ᱥᱮ, ᱚᱱᱟᱛᱮ ᱫᱟᱹᱞ ᱠᱚᱦᱚᱸ ᱠᱟᱹᱡ ᱱᱟᱥᱮ ᱱᱟᱥᱮᱧ ᱚᱵᱷᱭᱟᱥ ᱧᱚᱜ ᱦᱚᱪᱚᱭᱮ ᱠᱟᱱᱟ ᱫᱟᱹᱞ ᱡᱚᱢ᱾ ᱟᱨᱦᱚᱸ ᱫᱟᱹᱞ ᱠᱚᱭ ᱡᱚᱢ ᱯᱟᱹᱨᱠᱟᱹᱣ ᱞᱮᱱᱠᱷᱟᱱ ᱟᱨᱦᱚᱸ ᱱᱟᱦᱟᱜ ᱵᱮᱸᱜᱟᱲ ᱵᱤᱞᱟᱹᱛᱤ ᱡᱟᱦᱟᱸ ᱯᱚᱨᱤᱵᱟ ᱠᱚ ᱛᱟᱵᱚ, ᱚᱱᱟ ᱠᱚ ᱱᱟᱦᱟᱜ ᱤᱧ ᱚᱵᱷᱭᱟᱥ ᱦᱚᱪᱚᱭᱟ᱾ ᱟᱨ ᱵᱟᱪᱷᱟᱣ ᱵᱟᱹᱪᱷᱤ ᱠᱚᱫᱚ ᱵᱟᱭ ᱜᱟᱱᱚᱜᱼᱟ ᱱᱟᱦᱟᱜ, ᱡᱚᱛᱚᱣᱟᱜ ᱤᱧ ᱡᱚᱢ ᱦᱚᱪᱚᱭᱮᱭᱟ᱾ ᱟᱹᱰᱤ ᱡᱳᱨᱮ ᱵᱟᱪᱷᱟᱣ ᱠᱟᱱᱟ, ᱠᱷᱟᱹᱞᱤ ᱯᱷᱮᱵᱟᱨᱟᱭᱤᱴ ᱜᱚᱫ ᱟᱠᱟᱫᱼᱟᱭ ᱟᱹᱞᱩ᱾ ᱟᱭᱴᱮᱢ ᱜᱮ ᱛᱟᱵᱚ ᱥᱚᱛᱟᱱᱟ᱾ ᱛᱤᱠᱤᱭᱟᱜ ᱫᱚ ᱮᱠ ᱱᱚᱢᱵᱚᱨ ᱜᱮ ᱵᱩᱡᱷᱟᱹᱜᱼᱟ ᱵᱷᱟᱡᱟ ᱠᱷᱚᱱ ᱫᱚ᱾ ᱟᱫᱚ ᱱᱮᱛᱟᱨ ᱫᱚ ᱡᱚᱛᱚ ᱜᱮ, ᱡᱚᱛᱚ ᱟᱲᱟᱜ ᱵᱚ ᱵᱷᱟᱡᱟᱭᱟ, ᱠᱤᱱᱛᱩ ᱛᱤᱠᱤᱭᱟᱜ ᱚᱯᱮᱠᱷᱟ ᱫᱚ ᱵᱷᱟᱡᱟᱣᱟᱜ ᱫᱚ ᱩᱱᱟᱹᱜ ᱫᱚ ᱵᱟᱭ ᱥᱤᱵᱤᱞᱟ, ᱴᱮᱥᱴᱤ ᱵᱟᱭ ᱵᱩᱡᱷᱟᱹᱜᱼᱟ᱾ ᱥᱚ ᱦᱚᱸ ᱯᱩᱨᱟᱹ ᱠᱚᱲᱨᱟ ᱪᱮᱦᱨᱟ ᱥᱚ ᱠᱟᱱᱟ᱾ ᱛᱤᱠᱤ ᱛᱮᱜᱮ ᱤᱥᱤᱱ ᱦᱩᱭᱩᱜᱼᱟ᱾ ᱵᱟᱹᱵᱩ ᱢᱟ ᱟᱲᱟᱜ ᱵᱟᱭ᱾ ᱟᱨ ᱥᱟᱢᱟᱱ ᱨᱤᱥᱤᱵᱷ ᱫᱚ ᱱᱟᱦᱟᱜ ᱟᱹᱞᱤᱧ ᱫᱚ ᱵᱟᱹᱞᱤᱧ ᱪᱟᱞᱟᱜ ᱠᱟᱱᱟ ᱵᱚᱥ ᱴᱷᱮᱱ ᱫᱚ᱾ ᱟᱨ ᱵᱟᱹᱵᱩ ᱟᱡ ᱠᱟᱠᱟ ᱛᱟᱵᱚ ᱪᱟᱞᱟᱣ ᱞᱮᱱᱟᱭ ᱚᱲᱟᱜ, ᱟᱫᱚ ᱛᱮᱦᱮᱧ ᱮ ᱨᱩᱣᱟᱹᱲ ᱠᱟᱱᱟ, ᱟᱡ ᱜᱮ ᱱᱟᱦᱟᱜ ᱮ ᱟᱹᱜᱩ ᱛᱚᱨᱟ ᱟᱹᱞᱤᱧ ᱠᱟᱱᱟ᱾ ᱟᱨ ᱠᱩᱥᱪᱮᱱ ᱱᱟᱦᱟᱜ ᱯᱮ ᱫᱚᱦᱚᱭᱟ ᱡᱮ ᱚᱠᱚᱭ ᱠᱟᱠᱟ? ᱛᱚ ᱠᱟᱠᱟ ᱦᱚᱯᱚᱱ ᱱᱟᱦᱟᱜ, ᱠᱟᱠᱟ ᱦᱚᱯᱚᱱ ᱵᱟᱹᱵᱩᱭᱤᱡ ᱠᱟᱠᱟ, ᱤᱨᱤᱞᱤᱧ ᱠᱚᱲᱟ ᱱᱟᱦᱟᱜ ᱛᱟᱵᱚ᱾ ᱟᱨ ᱯᱷᱮᱢᱤᱞᱤ ᱫᱚ ᱟᱞᱮ ᱫᱚ ᱯᱩᱨᱟᱹ ᱥᱟᱸᱜᱮ ᱜᱮᱭᱟᱞᱮ, ᱚᱱᱟᱛᱮ ᱱᱟᱦᱟᱜ ᱵᱟᱹᱵᱩ ᱨᱤᱱ ᱫᱚ ᱯᱮᱭᱟ ᱠᱟᱠᱟ ᱢᱮᱱᱟᱜ ᱠᱚᱣᱟ, ᱠᱟᱠᱟ ᱵᱟᱠᱷᱨᱟ ᱨᱤᱱ᱾ ᱟᱨ ᱟᱞᱮ ᱵᱟᱠᱷᱨᱟ ᱨᱤᱱ ᱢᱟ ᱵᱟᱹᱵᱩ ᱟᱡ ᱵᱟᱵᱟ ᱥᱩᱢᱩᱝ ᱜᱮ ᱠᱚᱲᱟ ᱫᱚ, ᱟᱨ ᱠᱩᱲᱤ ᱫᱚ ᱵᱟᱨ ᱦᱚᱲ ᱟᱹᱠᱤᱱ, ᱫᱟᱹᱭ ᱟᱨ ᱦᱩᱰᱤᱧᱤᱡ ᱩᱱᱤ ᱢᱚᱴᱤ ᱛᱟᱞᱮ ᱡᱟᱦᱟᱸᱭ ᱞᱮ ᱢᱮᱛᱟᱭᱟ ᱫᱩᱞᱟᱹᱲ ᱛᱮ᱾ ᱟᱨ ᱯᱷᱮᱢᱤᱞᱤ ᱠᱚᱫᱚ ᱥᱟᱸᱜᱮ ᱜᱮᱭᱟᱞᱮ᱾ ᱟᱫᱚ ᱱᱩᱠᱩ ᱠᱟᱠᱟ ᱛᱟᱠᱚ ᱫᱚ ᱟᱠᱚ ᱵᱷᱮᱜᱟᱨ ᱥᱮᱫ ᱨᱮᱠᱚ ᱛᱟᱦᱮᱱᱟ᱾ ᱠᱟᱠᱟ ᱛᱟᱠᱚ ᱫᱚ ᱦᱟᱱᱛᱮ ᱱᱚᱣᱟ ᱴᱚᱞᱟ ᱨᱮᱜᱮ ᱞᱮ ᱛᱟᱦᱮᱱ ᱫᱚ, ᱟᱫᱚ ᱟᱠᱚ ᱫᱚ ᱵᱷᱮᱜᱟᱨ ᱥᱮᱫ ᱨᱮᱠᱚ ᱛᱟᱦᱮᱱᱟ᱾ ᱟᱨ ᱟᱹᱞᱤᱧ ᱫᱚ ᱱᱚᱰᱮ᱾ ᱟᱨ ᱩᱛᱩ ᱫᱚ ᱱᱟᱦᱟᱜ ᱛᱟᱵᱚ ᱟᱲᱟᱜ ᱩᱛᱩ ᱫᱚ ᱤᱥᱤᱱ ᱮᱱᱟ, ᱟᱫᱚ ᱨᱟᱹᱥᱩᱱ ᱧᱚᱜᱟᱜᱼᱟ ᱵᱚ ᱠᱟᱹᱡ, ᱵᱮᱥ ᱫᱷᱟᱨᱟ ᱵᱩᱡᱷᱟᱹᱜᱼᱟ ᱥᱚ ᱠᱚ᱾ ᱟᱨ ᱨᱟᱹᱥᱩᱱ ᱦᱚᱸ ᱛᱟᱵᱚ ᱟᱲᱟᱜ ᱠᱚᱨᱮ ᱫᱚ ᱟᱹᱰᱤ ᱱᱟᱯᱟᱭ ᱜᱮ ᱵᱩᱡᱷᱟᱹᱜᱼᱟ᱾ ᱟᱨ ᱨᱟᱹᱥᱩᱱ ᱦᱚᱸ ᱱᱚᱣᱟ ᱵᱟᱝ ᱩᱛᱩ ᱟᱛᱮᱱ ᱵᱮᱨᱮᱞ ᱛᱮ ᱫᱟᱠᱟ ᱠᱚ ᱡᱚᱢ ᱡᱚᱦᱚᱜ ᱡᱚᱢ ᱞᱮᱠᱷᱟᱱ ᱵᱮᱥᱟ ᱢᱮᱱᱟᱠᱚ, ᱢᱟᱭᱟᱢ ᱠᱚ ᱥᱟᱯᱷᱟᱜᱼᱟ᱾ ᱟᱫᱚ ᱥᱟᱠᱟᱢ ᱠᱚᱢᱟ ᱵᱟᱹᱱᱩᱜᱼᱟ, ᱱᱚᱝᱠᱟ ᱜᱮ ᱜᱮᱡᱮᱨ ᱵᱟᱲᱟ ᱟᱛᱮᱱ ᱱᱚᱝᱠᱟ ᱯᱚᱛᱟ ᱧᱚᱜ ᱟᱛᱮᱱ ᱛᱟᱵᱚ ᱞᱟᱜᱟᱣ ᱦᱩᱭᱩᱜᱼᱟ ᱱᱟᱦᱟᱜ᱾ ᱟᱨ ᱨᱟᱹᱥᱩᱱ ᱫᱚ ᱛᱟᱵᱚ, ᱨᱟᱹᱥᱩᱱ ᱦᱚᱸ ᱛᱟᱵᱚ ᱟᱫᱷᱟ ᱦᱚᱲᱟᱜ ᱛᱤ ᱛᱮᱫᱚ ᱥᱚᱣᱟ ᱟᱨ ᱟᱫᱷᱟ ᱦᱚᱲᱟᱜ ᱛᱤ ᱛᱮᱫᱚ ᱵᱟᱭ ᱥᱚᱣᱟ᱾ ᱞᱟᱜᱟᱣ ᱠᱟᱜ ᱨᱮᱦᱚᱸ ᱟᱲᱟᱜ ᱠᱚᱨᱮ ᱨᱟᱹᱥᱩᱱ ᱨᱮᱭᱟᱜ ᱥᱮᱱᱴ ᱵᱟᱭ ᱨᱟᱠᱟᱵᱼᱟ᱾ ᱟᱨ ᱟᱫᱷᱟ ᱦᱚᱲᱟᱜ ᱛᱤ ᱛᱮᱫᱚ ᱢᱟᱱᱮ ᱢᱤᱫᱴᱟᱝ ᱨᱟᱹᱥᱩᱱ ᱛᱮᱜᱮ ᱚᱱᱟ ᱟᱲᱟᱜ ᱫᱚᱭ ᱜᱟᱵᱟᱣ ᱜᱚᱫ ᱠᱟᱜᱼᱟ, ᱥᱚᱠᱛᱚ ᱥᱚᱣᱟ᱾ ᱟᱫᱚ ᱚᱠᱚᱭᱟᱜ ᱛᱤ ᱠᱚᱛᱮ ᱛᱟᱵᱚ ᱵᱟᱭ ᱥᱚᱣᱟ, ᱴᱨᱟᱭ ᱯᱮ᱾ ᱤᱧᱟᱹᱜ ᱛᱤ ᱛᱮᱫᱚ ᱥᱚ ᱜᱮᱭᱟ᱾ ᱚᱱᱟᱛᱮ, ᱟᱨ ᱚᱲᱟᱜ ᱨᱮᱦᱚᱸ ᱟᱭᱳᱣᱟᱜ ᱛᱤ ᱛᱮᱫᱚ ᱥᱚ ᱜᱮᱭᱟ᱾ ᱟᱫᱚ ᱦᱟᱸᱰᱮ ᱤᱧᱟᱹᱜ ᱡᱟᱱᱟᱢ ᱚᱲᱟᱜ ᱨᱮ ᱛᱟᱦᱮᱱ, ᱚᱸᱰᱮ ᱫᱚ ᱨᱟᱹᱥᱩᱱ ᱫᱚ ᱟᱲᱟᱜ ᱩᱛᱩ ᱨᱮ ᱤᱧ ᱜᱮᱠᱚ ᱞᱟᱜᱟᱣ ᱦᱚᱪᱚᱭᱤᱧᱟ᱾ ᱟᱠᱚ ᱠᱚ ᱩᱛᱩᱭᱟ, ᱤᱧ ᱠᱚ ᱨᱟᱹᱥᱩᱱ ᱦᱚᱪᱚᱭᱤᱧᱟ᱾ ᱟᱨ ᱨᱟᱹᱥᱩᱱ ᱞᱟᱜᱟᱣ ᱞᱮᱠᱷᱟᱡ ᱠᱟᱹᱡ ᱥᱚᱲᱚᱢ ᱫᱷᱟᱨᱟ ᱵᱩᱡᱷᱟᱹᱜᱼᱟ ᱛᱤᱠᱤ ᱟᱲᱟᱜ ᱠᱚᱫᱚ᱾ ᱞᱚᱫᱜᱚ ᱵᱚᱫᱚᱨ, ᱞᱚᱫᱚᱨ ᱵᱚᱫᱚᱨ ᱟᱲᱟᱜ ᱦᱚᱸ ᱛᱟᱵᱚ ᱵᱟᱭ ᱯᱮᱸᱰᱟᱜ ᱞᱮᱱᱟ ᱟᱨ ᱤᱥᱤᱱ ᱦᱚᱸ ᱤᱥᱤᱱ ᱮᱱᱟ᱾ ᱟᱨ ᱪᱮᱫ ᱞᱮᱠᱟ ᱛᱟᱵᱚ ᱧᱮᱞᱚᱜ ᱠᱟᱱᱟ ᱟᱲᱟᱜ? ᱯᱷᱮᱵᱟᱨᱟᱭᱤᱴ ᱵᱟᱞᱟ ᱠᱚ ᱱᱟᱦᱟᱜ ᱠᱚᱢᱮᱱᱴ ᱛᱮ ᱞᱟᱹᱭ ᱛᱟᱵᱚᱱ ᱯᱮ᱾ ᱠᱩᱲᱤ ᱦᱚᱯᱚᱱ ᱢᱟ ᱡᱚᱛᱚ ᱜᱮ ᱟᱲᱟᱜ ᱞᱮ ᱠᱩᱥᱤᱭᱟᱜ ᱜᱮᱭᱟ, ᱟᱨ ᱠᱚᱲᱟ ᱦᱚᱯᱚᱱ ᱫᱚ ᱟᱹᱰᱤ ᱠᱚᱢ ᱜᱮ ᱟᱲᱟᱜ ᱠᱚ ᱠᱩᱥᱤᱭᱟᱜᱼᱟ᱾ ᱯᱷᱟᱭᱱᱟᱞᱤ ᱥᱮᱴᱮᱨᱮᱱᱟ ᱛᱟᱵᱚ ᱯᱟᱨᱥᱚᱞ, ᱟᱨ ᱩᱱᱤ ᱵᱟᱹᱵᱩᱡ ᱠᱟᱠᱟ ᱦᱮᱡ ᱮᱱᱟᱭ᱾ ᱟᱨ ᱥᱮᱨᱮᱧ ᱟᱸᱡᱚᱢᱚᱜ ᱤᱫᱤ ᱛᱮ ᱱᱟᱦᱟᱜ ᱱᱚᱣᱟ ᱥᱤᱞᱯᱤᱧ ᱠᱚ ᱥᱤᱧ ᱟᱛᱮᱱ ᱵᱷᱤᱰᱤᱭᱳ ᱞᱮ ᱠᱚᱨᱟᱣᱮᱫᱼᱟ᱾ ᱥᱮᱨᱮᱧ ᱯᱩᱨᱟᱹ ᱠᱚ ᱪᱟᱹᱞᱩ ᱟᱠᱟᱜᱼᱟ᱾ ᱟᱨ ᱪᱮᱫ ᱠᱚᱠᱚ ᱵᱷᱮᱡᱟ ᱟᱠᱟᱜᱼᱟ, ᱪᱚᱞᱚ ᱧᱮᱞᱟᱵᱚ᱾ ᱱᱚᱜᱼᱚᱭ ᱛᱟᱵᱚ ᱢᱚᱛᱟᱢ ᱩᱫ, ᱥᱚᱠᱛᱚ ᱰᱷᱮᱨ᱾ ᱟᱨ ᱨᱟᱭᱨᱚᱝᱯᱩᱨ ᱨᱮ ᱦᱚᱞᱟ ᱢᱟᱨᱠᱮᱴ ᱨᱮᱞᱮ ᱠᱩᱞᱤ ᱞᱮᱫ ᱠᱚᱣᱟ 300 ᱴᱟᱠᱟ ᱠᱤᱞᱳ᱾ ᱟᱨ ᱱᱚᱜᱼᱚᱭ ᱟᱞᱮ ᱫᱚ ᱵᱩᱨᱩ ᱫᱤᱥᱚᱢ ᱠᱟᱛᱷᱟ ᱵᱷᱟᱹᱭ, ᱡᱚᱛᱚᱣᱟᱜ ᱜᱮ ᱯᱷᱨᱤ ᱛᱮᱢ ᱡᱚᱢᱟ᱾ ᱱᱚᱜᱼᱚᱭ ᱛᱟᱵᱚ ᱢᱚᱛᱟᱢ ᱩᱫ᱾ ᱟᱨ ᱱᱚᱣᱟ ᱱᱟᱦᱟᱜ ᱪᱮᱫ ᱞᱮᱠᱟ ᱱᱟᱦᱟᱜ ᱞᱤᱧ ᱵᱮᱵᱚᱥᱛᱷᱟᱭᱮᱫᱼᱟ, ᱯᱩᱨᱟᱹ ᱞᱚᱥᱚᱫ ᱠᱚ ᱞᱟᱴᱷᱟ ᱟᱠᱟᱱᱟ᱾ ᱪᱮᱨᱦᱟ ᱫᱷᱟᱨᱟ ᱟᱹᱨᱩᱵ ᱟᱛᱮᱱ ᱱᱟᱦᱟᱜ ᱜᱮᱫ ᱦᱩᱭᱩᱜᱼᱟ, ᱵᱟᱠᱷᱟᱱ ᱫᱚ ᱱᱟᱦᱟᱜ ᱨᱮᱛᱮᱫ ᱨᱮᱛᱮᱫ ᱵᱩᱡᱷᱟᱹᱜᱼᱟ᱾ ᱟᱨ ᱵᱟᱹᱵᱩ ᱠᱚ ᱵᱷᱮᱡᱟ ᱟᱠᱟᱫᱮᱭᱟ ᱴᱟᱭᱜᱚᱨ ᱵᱤᱥᱠᱩᱴ ᱟᱨ ᱱᱚᱣᱟ ᱫᱚ ᱜᱞᱩᱠᱳᱡᱽ ᱵᱤᱥᱠᱩᱴ᱾ ᱠᱩᱥᱤ ᱛᱚ? ᱠᱩᱥᱤ ᱛᱚ? ᱟᱨ ᱱᱚᱣᱟ ᱫᱚ ᱱᱩᱰᱤᱭᱟᱹ ᱠᱚ ᱵᱷᱮᱡᱟ ᱟᱠᱟᱫᱼᱟ, ᱦᱚᱞᱟ ᱯᱟᱞᱮᱫ ᱵᱟᱵᱟᱭ ᱟᱹᱜᱩ ᱞᱮᱫᱼᱟ ᱥᱠᱩᱞ ᱠᱷᱚᱱ᱾ ᱟᱨ ᱵᱩᱸᱫᱤᱭᱟᱹ ᱠᱚ ᱵᱷᱮᱡᱟ ᱟᱠᱟᱫᱟ, ᱚᱱᱟ ᱫᱚ ᱚᱲᱟᱜ ᱥᱮᱫ ᱞᱤᱧ ᱠᱷᱟᱹᱲ ᱠᱟᱫᱟ ᱢᱩᱡ ᱵᱚᱛᱚᱨ ᱛᱮ᱾ ᱟᱨ ᱱᱚᱜᱼᱚᱭ ᱱᱚᱣᱟ ᱠᱚᱜᱮ ᱱᱤᱛᱚᱝ ᱫᱚ ᱱᱟᱦᱟᱜ ᱪᱮᱫ ᱞᱮᱠᱟ ᱦᱩᱭᱩᱜᱼᱟ, ᱥᱟᱯᱷᱟ ᱧᱚᱜ ᱦᱩᱭᱩᱜᱼᱟ᱾ ᱟᱹᱰᱤ ᱡᱳᱨ ᱯᱩᱨᱟᱹ ᱞᱚᱥᱚᱫ ᱞᱟᱴᱷᱟ ᱟᱠᱟᱱᱟ᱾ ᱟᱨ ᱪᱮᱫ ᱞᱮᱠᱟ ᱱᱟᱦᱟᱜ ᱞᱤᱧ ᱩᱛᱩᱭᱮᱫᱼᱟ ᱛᱟᱵᱚ᱾ ᱟᱨ ᱱᱚᱣᱟ ᱩᱫ ᱫᱚ ᱥᱚᱠᱛᱚᱧ ᱠᱩᱥᱤᱭᱟᱜᱼᱟ ᱤᱧ ᱫᱚ᱾ ᱧᱚᱜ ᱦᱩᱭᱩᱜ ᱠᱟᱱᱟ ᱞᱚᱥᱚᱫ ᱞᱚᱥᱚᱫ ᱠᱚ ᱪᱷᱩᱨᱤ ᱛᱮ, ᱟᱨ ᱱᱟᱦᱟᱜ ᱤᱧ ᱟᱹᱨᱩᱵᱟ᱾ ᱦᱩᱭᱩᱜ ᱠᱟᱱᱟ ᱱᱟᱦᱟᱜ, ᱟᱨ ᱥᱤᱵᱤᱞ ᱫᱚ ᱱᱟᱦᱟᱜ ᱡᱚᱢ ᱡᱚᱦᱚᱜ ᱫᱚ ᱟᱹᱰᱤ ᱟᱭᱴᱮᱢ ᱜᱮ ᱱᱟᱦᱟᱜ ᱡᱚᱢ ᱦᱩᱭᱩᱜᱼᱟ᱾ ᱟᱹᱰᱤ ᱢᱩᱥᱠᱤᱞ ᱠᱟᱱᱟ ᱛᱟᱵᱚ ᱜᱮᱜᱮᱫ, ᱞᱮᱸᱡᱮᱨᱚᱜ ᱠᱟᱱᱟ, ᱵᱟᱭ ᱩᱥᱟᱹᱨᱟᱜ ᱠᱟᱱᱟ ᱜᱮᱜᱮᱫ, ᱞᱮᱸᱡᱮᱨᱚᱜ ᱠᱟᱱᱟ᱾ ᱟᱨ ᱱᱚᱣᱟ ᱩᱫ ᱫᱚ ᱛᱟᱵᱚ ᱡᱟᱦᱟᱸ ᱨᱮᱜᱮ ᱚᱢᱚᱱ ᱠᱚᱜᱼᱟ, ᱚᱸᱰᱮ ᱫᱚ ᱪᱟᱸᱫᱚ ᱨᱟᱠᱟᱵ ᱥᱮᱫ ᱥᱟᱢᱱᱟ ᱟᱛᱮᱱ ᱫᱩᱲᱩᱵ ᱟᱛᱮᱱ ᱜᱮᱠᱚ ᱦᱟᱞᱟᱝᱟ᱾ ᱟᱨ ᱩᱸᱜᱩᱫ ᱟᱛᱮᱱ ᱫᱚ ᱵᱟᱠᱚ ᱦᱟᱞᱟᱝᱟ᱾ ᱦᱳᱭ, ᱩᱸᱜᱩᱫ ᱟᱛᱮᱱ ᱫᱚ ᱵᱟᱠᱚ ᱦᱟᱞᱟᱝᱟ᱾ ᱟᱨ ᱱᱚᱣᱟ ᱩᱫ ᱦᱟᱞᱟᱝ ᱨᱮᱭᱟᱜ ᱦᱚᱸ ᱛᱟᱵᱚ ᱟᱹᱰᱤ ᱱᱤᱭᱚᱢ ᱢᱮᱱᱟᱜᱼᱟ᱾ ᱚᱱᱟ ᱱᱤᱭᱚᱢ ᱠᱚ ᱢᱟᱱᱟᱣ ᱟᱛᱮᱱ ᱡᱩᱫᱤᱢ ᱦᱟᱞᱟᱝᱟ, ᱮᱱᱠᱷᱟᱱ ᱚᱱᱟ ᱡᱟᱭᱜᱟ ᱨᱮᱜᱮ ᱵᱚᱨᱥᱚ ᱥᱟᱨᱟ ᱚᱰᱚᱠᱚᱜᱼᱟ, ᱢᱟᱱᱮ ᱵᱚᱨᱥᱚ ᱯᱤᱪᱷᱤ ᱚᱰᱚᱠᱚᱜᱼᱟ᱾ ᱟᱨ ᱡᱩᱫᱤ ᱩᱸᱜᱩᱫ ᱟᱛᱮᱱ ᱠᱚ ᱦᱟᱱᱛᱮ ᱱᱟᱛᱮ ᱟᱹᱪᱟᱹᱲᱤᱭᱟᱛᱮᱱᱮᱢ ᱦᱟᱞᱟᱝᱟ, ᱮᱱᱠᱷᱟᱱ ᱚᱱᱟ ᱡᱟᱭᱜᱟ ᱠᱷᱚᱱ ᱥᱟᱦᱟᱜᱼᱟ ᱛᱟᱵᱚ, ᱮᱴᱟᱜ ᱨᱮ ᱚᱢᱚᱱᱚᱜᱼᱟ᱾ ᱚᱱᱟ ᱡᱟᱭᱜᱟ ᱨᱮᱫᱚ ᱟᱫᱚ ᱵᱟᱭ ᱚᱢᱚᱱᱚᱜᱼᱟ᱾ ᱚᱱᱟᱛᱮ ᱱᱚᱣᱟ ᱩᱫ ᱦᱟᱞᱟᱝ ᱡᱚᱦᱚᱜ ᱦᱚᱸ ᱟᱹᱰᱤ ᱦᱩᱥᱤᱭᱟᱹᱨ ᱟᱛᱮᱫ ᱠᱚ ᱦᱟᱞᱟᱝᱟ, ᱢᱟᱱᱮ ᱢᱟᱱᱟ ᱢᱟᱹᱱᱤ ᱢᱟᱱᱛᱤ ᱟᱛᱮᱫ ᱠᱚ ᱦᱟᱞᱟᱝᱟ᱾ ᱟᱨ ᱯᱷᱩᱴᱟᱹᱣᱟᱜ ᱫᱚ ᱛᱟᱵᱚ ᱩᱱᱟᱹᱜ ᱪᱮᱨᱦᱟ ᱵᱟᱭ ᱵᱩᱡᱷᱟᱹᱜᱼᱟ, ᱟᱨ ᱱᱚᱜᱼᱚ ᱱᱚᱝᱠᱟ ᱵᱷᱩᱴᱩᱜᱟᱜ ᱫᱚ ᱟᱹᱰᱤ ᱪᱮᱨᱦᱟ ᱵᱩᱡᱷᱟᱹᱜᱼᱟ᱾ ᱟᱨ ᱞᱮᱸᱡᱮᱨ ᱞᱮᱸᱡᱮᱨ ᱫᱚ ᱵᱩᱡᱷᱟᱹᱜ ᱜᱮᱭᱟ, ᱟᱫᱚ ᱨᱟᱥᱮ ᱫᱚ ᱵᱮᱥ ᱵᱟᱭ ᱵᱩᱡᱷᱟᱹᱜᱼᱟ᱾ ᱟᱹᱰᱤ ᱪᱮᱨᱦᱟ ᱵᱷᱟᱡᱟ ᱪᱚᱴᱪᱚᱴᱤᱭᱟᱹ ᱵᱮᱥ ᱵᱩᱡᱷᱟᱹᱜᱼᱟ᱾ ᱟᱨ ᱮᱱᱟᱝ ᱠᱷᱚᱱᱤᱧ ᱜᱮᱜᱮᱫ ᱠᱟᱱᱟ, ᱱᱤᱛᱚᱜ ᱦᱚᱸ ᱟᱹᱣᱨᱤᱧ ᱜᱮᱫ ᱦᱩᱭᱟ᱾ ᱞᱮᱸᱡᱮᱨᱚᱜ ᱠᱟᱱᱟ, ᱛᱤ ᱨᱮᱜᱮ ᱵᱟᱭ ᱴᱟᱨᱦᱟᱜ ᱠᱟᱱᱟ, ᱟᱨ ᱪᱮᱫ ᱞᱮᱠᱟᱧ ᱜᱮᱫᱟ? ᱟᱨ ᱵᱟᱹᱵᱩ ᱫᱚ ᱤᱫᱤ ᱠᱮᱫᱮᱭᱟ ᱟᱡ ᱠᱟᱠᱟ ᱟᱠᱚ ᱴᱷᱮᱱ, ᱟᱠᱚ ᱡᱟᱦᱟᱸ ᱨᱮᱠᱚ ᱛᱟᱦᱮᱱ ᱠᱟᱱᱟ ᱚᱸᱰᱮ᱾ ᱛᱚ ᱤᱧ ᱮᱠᱞᱟ ᱛᱮ ᱠᱟᱹᱢᱤ ᱜᱚᱫ ᱠᱟᱜ ᱟᱹᱧ ᱨᱟᱯ ᱨᱟᱯ᱾ ᱛᱚᱵᱮ ᱜᱮᱫ ᱦᱩᱭ ᱜᱚᱫ ᱠᱮᱜ ᱟᱹᱧ, ᱢᱤᱫ ᱛᱷᱟᱹᱨᱤ ᱦᱩᱭᱮᱱᱟ᱾ ᱟᱨ ᱡᱟᱹᱥᱛᱤ ᱡᱚᱢ ᱦᱚᱸ ᱛᱟᱵᱚ ᱱᱚᱣᱟ ᱫᱚ ᱵᱮᱢᱟᱨ ᱟᱵᱟᱫ ᱦᱚᱲ ᱠᱚᱫᱚ ᱵᱟᱭ ᱥᱟᱦᱟᱣᱟ ᱱᱚᱣᱟ ᱩᱫ ᱫᱚ, ᱦᱚᱲᱢᱚ ᱠᱚ ᱦᱟᱹᱥᱩᱣᱟ᱾ ᱟᱫᱚ ᱟᱵᱚ ᱫᱚ ᱱᱟᱦᱟᱜ ᱵᱚ ᱴᱷᱤᱠ ᱴᱷᱟᱠ ᱜᱮᱭᱟ᱾ ᱟᱨ ᱡᱟᱦᱟᱸᱭ ᱠᱚ ᱛᱟᱵᱚ ᱵᱟᱛ ᱠᱚ ᱮᱢᱟᱱ ᱠᱚ ᱨᱩᱣᱟᱹ ᱦᱟᱹᱥᱩ, ᱢᱟᱱᱮ ᱨᱩᱣᱟᱹ ᱦᱟᱹᱥᱩ ᱢᱟ ᱵᱟᱝᱟ, ᱵᱮᱢᱟᱨ ᱠᱚ ᱛᱟᱵᱚ ᱢᱮᱱᱟᱜᱼᱟ, ᱩᱱᱠᱩ ᱫᱚ ᱟᱞᱚᱣᱟᱜ ᱯᱮ᱾ ᱡᱤᱵᱚᱱ ᱠᱷᱚᱱ ᱫᱚ ᱩᱫ ᱫᱚ ᱵᱟᱭ ᱢᱟᱨᱟᱝᱟ᱾ ᱟᱨ ᱱᱤᱛᱚᱝ ᱫᱚ ᱱᱟᱦᱟᱜ ᱱᱚᱜᱼᱚᱭ ᱨᱟᱹᱥᱩᱱ ᱟᱨ ᱯᱮᱸᱭᱟᱡᱽ ᱟᱨ ᱨᱚᱦᱚᱲ ᱢᱟᱹᱨᱤᱪ ᱱᱟᱦᱟᱜ ᱤᱧ ᱯᱷᱚᱲᱚᱱ ᱟᱠᱟᱜᱼᱟ᱾ ᱟᱨ ᱱᱚᱜᱼᱚᱭ ᱱᱟᱦᱟᱜ ᱦᱩᱭ ᱜᱚᱫ ᱮᱱᱟ, ᱥᱩᱱᱩᱢ ᱞᱚᱞᱚ ᱴᱷᱤᱠ ᱠᱟᱛᱮ ᱤᱧ ᱠᱷᱟᱸᱡᱚ ᱟᱠᱟᱜᱼᱟ᱾ ᱟᱨ ᱱᱚᱣᱟ ᱠᱚ ᱠᱟᱹᱡ ᱤᱥᱤᱱ ᱧᱚᱜ ᱞᱮᱱᱠᱷᱟᱱ ᱫᱚ ᱱᱟᱦᱟᱜ ᱵᱚᱱ ᱫᱩᱞᱟᱜᱼᱟ ᱩᱫ᱾ ᱟᱨ ᱱᱚᱜᱼᱚᱭ ᱛᱟᱵᱚ ᱠᱟᱹᱡ ᱤᱧ ᱟᱫᱟ ᱧᱚᱜᱟᱜ ᱠᱟᱱᱟ, ᱟᱫᱟ ᱠᱚᱢ ᱫᱷᱟᱨᱟ ᱵᱚ ᱞᱟᱜᱟᱣ ᱧᱚᱜᱟᱜᱼᱟ ᱜᱮᱫ ᱟᱛᱮᱱ ᱜᱮ᱾ ᱟᱨ ᱜᱳᱞᱰᱮᱱ ᱠᱟᱞᱟᱨ ᱦᱮᱡ ᱮᱱᱟ ᱛᱟᱵᱚ, ᱯᱮᱸᱭᱟᱡᱽ ᱦᱚᱸ ᱢᱟᱱᱮ ᱤᱥᱤᱱ ᱮᱱᱟ ᱱᱟᱦᱟᱜ᱾ ᱟᱨ ᱱᱤᱛᱚᱝ ᱫᱚ ᱱᱚᱣᱟ ᱩᱫ ᱵᱚ ᱞᱟᱜᱟᱣᱟᱜᱼᱟ᱾ ᱩᱫ ᱵᱚ ᱮᱢᱟ ᱱᱚᱰᱮ᱾ ᱞᱟᱴᱷᱟᱜ ᱠᱟᱱᱟ ᱵᱚᱱ᱾ ᱱᱤᱛᱚᱜ ᱫᱚ ᱜᱷᱟᱱᱴᱟᱭᱟᱵᱚ ᱪᱮᱨᱦᱟ ᱫᱷᱟᱨᱟ᱾ ᱜᱷᱟᱱᱴᱟ ᱢᱤᱞᱟᱹᱣ ᱴᱷᱤᱠ ᱟᱵᱚ᱾ ᱢᱟᱨᱟᱝ ᱢᱟᱨᱟᱝ ᱤᱧ ᱠᱩᱴᱤ ᱠᱮᱫ ᱞᱮᱠᱟᱧ ᱵᱩᱡᱷᱟᱹᱣᱮᱫᱼᱟ᱾ ᱱᱤᱛᱚᱝ ᱫᱚ ᱥᱤᱵᱤᱞᱟᱜ ᱵᱚ ᱞᱟᱜᱟᱣᱟ, ᱢᱮᱱᱫᱚ ᱵᱩᱞᱩᱝ, ᱨᱚᱦᱚᱲ ᱠᱚᱜ ᱡᱤᱞ ᱵᱚ ᱞᱟᱜᱟᱣᱟ᱾ ᱟᱨ ᱠᱚᱜ ᱡᱤᱞ ᱵᱟᱝᱠᱷᱟᱱ ᱫᱚ ᱵᱩᱞᱩᱝ ᱵᱟᱝᱠᱷᱟᱱ ᱛᱟᱵᱚ ᱡᱟᱦᱟᱸ ᱛᱤᱱᱟᱹᱜ ᱜᱮ ᱥᱟᱥᱟᱝ ᱢᱚᱥᱞᱟ ᱠᱟᱜ ᱢᱮ, ᱥᱤᱵᱤᱞ ᱫᱚ ᱵᱟᱭ ᱵᱩᱡᱷᱟᱹᱜᱼᱟ, ᱡᱤᱞ ᱨᱮᱦᱚᱸ, ᱦᱟᱹᱠᱩ ᱨᱮᱦᱚᱸ, ᱟᱨ ᱡᱟᱦᱟᱱᱟᱜ ᱜᱮ᱾ ᱟᱨ ᱱᱤᱛᱚᱜ ᱫᱚᱵᱚ ᱦᱟᱹᱨᱩᱵ ᱧᱚᱜ ᱠᱟᱜᱼᱟ᱾ ᱟᱨ ᱱᱚᱜᱼᱚᱭ ᱱᱚᱝᱠᱟ ᱛᱟᱵᱚ ᱚᱰᱚᱠ ᱮᱱᱟ ᱨᱟᱥᱮ, ᱟᱡ ᱛᱮᱜᱮ ᱫᱟᱜ ᱚᱰᱚᱠ ᱮᱱᱟ᱾ ᱟᱨ ᱱᱚᱣᱟ ᱫᱟᱜ ᱠᱚ ᱡᱚᱛᱚ ᱵᱚ ᱟᱸᱡᱮᱫ ᱚᱪᱚᱣᱟᱜᱼᱟ᱾ ᱟᱨ ᱨᱟᱥᱮ ᱨᱟᱥᱮ ᱫᱚ ᱵᱚᱨᱚᱲ ᱜᱮ ᱵᱩᱡᱷᱟᱹᱜᱼᱟ, ᱵᱮᱥ ᱵᱟᱭ ᱵᱩᱡᱷᱟᱹᱜᱼᱟ, ᱴᱮᱥᱴᱤ ᱵᱟᱭ ᱵᱩᱡᱷᱟᱹᱜᱼᱟ᱾ ᱩᱛᱩ ᱛᱮᱜᱮᱧ ᱟᱜᱷᱟᱬ ᱥᱟᱭᱮᱱᱟ᱾ 9ᱴᱟ ᱠᱚ ᱯᱟᱨᱚᱢᱮᱱᱟ, 9:30ᱴᱟ ᱦᱩᱭᱱᱟ, ᱟᱨ ᱱᱤᱛᱚᱜ ᱦᱚᱸ ᱟᱹᱣᱨᱤᱧ ᱤᱥᱤᱱᱟ᱾ ᱩᱢ ᱦᱚᱸ ᱟᱹᱣᱨᱤᱧ ᱩᱢᱩᱜᱼᱟ, ᱟᱨ ᱩᱢ ᱠᱟᱛᱮᱫ ᱥᱤᱫᱷᱟᱹ ᱫᱟᱠᱟ ᱩᱛᱟᱹᱨ ᱡᱚᱢ ᱦᱩᱭᱩᱜᱼᱟ ᱛᱮᱦᱮᱧ ᱫᱚ᱾ ᱥᱟᱥᱟᱝ ᱠᱚ ᱟᱨ ᱡᱤᱨᱟᱹ ᱜᱩᱸᱰᱟᱹ ᱠᱚ ᱛᱟᱵᱚ ᱞᱟᱜᱟᱣ ᱟᱛᱮ ᱱᱚᱜᱼᱚᱭ ᱫᱟᱜ ᱠᱚ ᱡᱟᱦᱟᱸ ᱛᱤᱱᱟᱹᱜ ᱛᱟᱦᱮᱸ ᱠᱟᱱᱟ ᱡᱚᱛᱚ ᱟᱸᱡᱮᱫ ᱦᱩᱭᱱᱟ᱾ ᱟᱨ ᱱᱚᱜᱼᱚᱭ ᱱᱚᱝᱠᱟ ᱵᱷᱟᱡᱟ ᱤᱥᱤᱱ ᱦᱩᱭᱱᱟ ᱯᱩᱨᱟᱹ ᱪᱮᱨᱦᱟ ᱨᱩᱵᱩᱭ ᱨᱩᱵᱩᱭ᱾ ᱟᱨ ᱩᱢ ᱮᱱᱟ ᱵᱚ, ᱢᱮᱱᱫᱚ ᱛᱩᱯᱩ ᱵᱟᱲᱟᱭᱮᱱᱟ ᱵᱚ᱾ ᱟᱨ ᱱᱤᱛᱚᱝ ᱫᱚ ᱫᱟᱠᱟ ᱡᱚᱢ ᱩᱛᱟᱹᱨ, ᱨᱮᱸᱜᱮᱡ ᱠᱟᱱᱟ ᱟᱹᱰᱤ ᱡᱳᱨ᱾ ᱟᱨ ᱵᱟᱹᱵᱩ ᱦᱚᱸ ᱦᱮᱡ ᱮᱱᱟᱭ ᱫᱟᱬᱟᱱ ᱠᱷᱚᱱ᱾ ᱤᱧ ᱦᱚᱸ ᱩᱢ, ᱩᱢ᱾ ᱛᱮᱦᱮᱧ ᱫᱚ ᱛᱟᱵᱚ ᱥᱯᱮᱥᱟᱞ ᱫᱷᱟᱨᱟ ᱡᱚᱢ ᱦᱩᱭᱩᱜ ᱠᱟᱱᱟ ᱱᱟᱦᱟᱜ᱾ ᱢᱤᱫ ᱦᱟᱴ ᱨᱮ ᱢᱤᱫ ᱫᱷᱟᱣ ᱜᱟᱱ, ᱢᱤᱫ ᱵᱚᱸᱜᱟ ᱨᱮ ᱢᱤᱫ ᱫᱷᱟᱣ ᱜᱟᱱ ᱥᱯᱮᱥᱟᱞ ᱡᱚᱢ ᱫᱚᱨᱠᱟᱨ ᱠᱟᱱ ᱜᱮᱭᱟ᱾ ᱫᱚ ᱛᱟᱵᱚ ᱱᱚᱜᱼᱚᱭ ᱫᱟᱠᱟ, ᱟᱨ ᱱᱚᱜᱼᱚᱭ ᱱᱟᱦᱟᱜ ᱮᱱᱟᱝ ᱟᱜ ᱠᱚᱸᱰᱷᱟ ᱟᱲᱟᱜ, ᱟᱨ ᱩᱫ ᱵᱷᱟᱡᱟ, ᱟᱨ ᱫᱟᱹᱞ, ᱟᱨ ᱵᱟᱹᱵᱩᱣᱟᱜ ᱫᱚ ᱚᱱᱮ ᱴᱮᱥᱴᱤ ᱜᱮᱭᱟ ᱛᱚ? ᱦᱮᱸ, ᱡᱚᱢ᱾ ᱦᱳᱭ, ᱡᱤᱞ ᱠᱟᱱᱟ, ᱨᱚᱴᱮ ᱡᱤᱞ᱾ ᱴᱷᱤᱠ ᱜᱮᱭᱟ, ᱛᱚᱵᱮ ᱢᱚᱱᱮ ᱵᱟᱭ ᱢᱟᱱᱟᱜ ᱠᱟᱱᱟ, ᱩᱞ ᱫᱟᱜ ᱠᱚ ᱩᱰᱩᱠ ᱩᱛᱟᱹᱨᱚᱜ ᱠᱟᱱᱟ᱾ ᱱᱤᱛᱚᱜ ᱫᱚ ᱡᱚᱢ ᱞᱟᱹᱜᱤᱫ ᱵᱚ ᱟᱭᱴᱮᱢ ᱠᱚ ᱛᱟᱵᱚ᱾ ᱨᱮᱸᱜᱮᱡ ᱦᱚᱸ ᱨᱮᱸᱜᱮᱡ ᱠᱟᱱᱟ᱾ ᱡᱚᱢ ᱟᱛᱮᱱᱮᱢ ᱦᱮᱡ ᱟᱠᱟᱱ ᱫᱚ ᱴᱩᱢᱵᱽᱨᱩᱜ᱾ ᱡᱚᱢ ᱢᱮ ᱞᱚᱜᱚᱱ᱾ ᱫᱟᱹᱵᱤ ᱜᱮ ᱦᱤᱞᱟᱹᱭᱮᱜᱼᱟᱭ᱾ ᱥᱤᱵᱤᱞ ᱠᱟᱱᱟ ᱨᱚᱴᱮ ᱡᱤᱞ? ᱮᱠ ᱱᱚᱢᱵᱚᱨ ᱵᱩᱡᱷᱟᱹᱜ ᱠᱟᱱᱟ ᱛᱟᱵᱚ᱾ ᱮᱠ ᱱᱚᱢᱵᱚᱨ᱾ ᱮᱠ ᱱᱚᱢᱵᱚᱨ᱾ ᱱᱤᱛ ᱥᱟᱰᱮ ᱠᱟᱱᱟ ᱛᱟᱵᱚ 4ᱴᱟ 35, ᱢᱮᱱᱫᱚ ᱛᱟᱨᱟᱥᱤᱧ ᱜᱚᱫ ᱟᱠᱟᱱᱟ ᱱᱟᱦᱟᱜ᱾ ᱟᱨ ᱮᱱᱟᱝ ᱫᱚ ᱩᱫ ᱡᱚᱢ ᱛᱮ ᱱᱤᱥᱟᱹᱭᱮᱱᱟᱞᱤᱧ ᱛᱟᱵᱚ, ᱯᱩᱨᱟᱹ ᱞᱤᱧ ᱡᱟᱹᱯᱤᱫ ᱠᱟᱫᱟ᱾ ᱟᱨ ᱛᱮᱦᱮᱧ ᱫᱚ ᱱᱚᱛᱮ ᱠᱤᱪᱷᱤ ᱡᱟᱹᱯᱩᱫ ᱧᱚᱜ ᱠᱮᱜᱼᱟᱭ, ᱠᱚᱢ ᱠᱚᱢ ᱡᱟᱹᱯᱩᱫ ᱠᱮᱜᱼᱟᱭ, ᱥᱤᱛᱩᱝ ᱠᱮᱜᱼᱟᱭ, ᱢᱮᱥᱟᱢᱤᱥᱤᱭᱟᱫ ᱞᱮᱭᱟ ᱛᱮᱦᱮᱧ ᱫᱚ᱾ ᱟᱨ ᱦᱚᱞᱟ ᱛᱟᱵᱚ ᱡᱟᱦᱟᱸ ᱥᱩᱵᱷᱚᱫᱨᱟ ᱯᱷᱚᱨᱢ ᱤᱧ ᱯᱷᱤᱞᱟᱯ ᱞᱮᱜᱼᱟ, ᱛᱚ ᱞᱟᱛᱟᱨ ᱩᱛᱟᱹᱨ ᱨᱮ ᱢᱮᱱᱟᱜᱼᱟ, ᱡᱟᱦᱟᱸ ᱵᱮᱝᱠ ᱨᱮ ᱢᱳᱵᱟᱭᱤᱞ ᱱᱚᱢᱵᱚᱨ ᱯᱮ ᱞᱤᱝᱠᱟ, ᱚᱱᱟ ᱵᱮᱝᱠ ᱨᱮᱭᱟᱜ ᱧᱩᱛᱩᱢ᱾ ᱛᱚ ᱤᱧ ᱫᱚ ᱮᱠᱟᱣᱩᱱᱴ ᱱᱚᱢᱵᱚᱨ ᱤᱧ ᱚᱞ ᱟᱠᱟᱫᱼᱟ, ᱟᱫᱚ ᱵᱷᱩᱞ ᱟᱠᱟᱫ ᱟᱹᱧ᱾ ᱢᱤᱫᱴᱟᱝ ᱵᱟᱹᱵᱩ ᱠᱚᱲᱟ ᱱᱟᱦᱟᱜ ᱡᱚᱱᱚᱥᱮᱵᱟ ᱠᱮᱱᱫᱨᱚᱭ ᱠᱷᱩᱞᱟᱹᱣ ᱟᱠᱟᱫᱼᱟ, ᱟᱫᱚ ᱩᱱᱤᱜᱮ ᱠᱚᱢᱮᱱᱴ ᱠᱟᱛᱮ ᱞᱟᱹᱭ ᱟᱠᱟᱫᱼᱟᱭ ᱡᱮ ᱮᱠᱟᱣᱩᱱᱴ ᱱᱚᱢᱵᱚᱨ ᱫᱚ ᱵᱟᱝ ᱚᱞ ᱨᱮᱦᱚᱸ ᱜᱟᱱᱚᱜᱼᱟ, ᱡᱟᱦᱟᱸ ᱮᱠᱟᱣᱩᱱᱴ ᱨᱮ ᱢᱳᱵᱟᱭᱤᱞ ᱱᱚᱢᱵᱚᱨ ᱞᱤᱝᱠ ᱢᱮᱱᱟᱜᱼᱟ, ᱚᱱᱟ ᱮᱠᱟᱣᱩᱱᱴ ᱱᱚᱢᱵᱚᱨ, ᱚᱱᱟ ᱵᱮᱝᱠ ᱧᱩᱛᱩᱢ ᱜᱮ ᱚᱞ ᱯᱮ ᱢᱮᱱᱛᱮ᱾ ᱛᱚ ᱚᱱᱟ ᱫᱚ ᱱᱟᱦᱟᱜ ᱯᱩᱸᱰ ᱠᱟᱹᱲᱤ ᱛᱮ ᱤᱭᱟᱹ ᱧᱚᱜ ᱦᱩᱭᱩᱜᱼᱟ, ᱫᱟᱱᱟᱝ ᱧᱚᱜ ᱦᱩᱭᱩᱜᱼᱟ, ᱟᱨ ᱵᱮᱝᱠ ᱧᱩᱛᱩᱢ ᱱᱟᱦᱟᱜ ᱚᱞ ᱦᱩᱭᱩᱜᱼᱟ᱾ ᱟᱨ ᱟᱯᱮ ᱦᱚᱸ ᱛᱟᱵᱚ ᱚᱠᱚᱭ ᱠᱚ ᱱᱟᱦᱟᱜ ᱵᱟᱯᱮ ᱯᱷᱤᱞᱟᱯ ᱟᱠᱟᱫᱼᱟ, ᱞᱟᱛᱟᱨ ᱨᱮᱫᱚ ᱡᱟᱦᱟᱸ ᱵᱮᱝᱠ ᱨᱮ ᱢᱳᱵᱟᱭᱤᱞ ᱱᱚᱢᱵᱚᱨ ᱛᱟᱯᱮ ᱞᱤᱝᱠ ᱢᱮᱱᱟᱜᱼᱟ, ᱚᱱᱟ ᱵᱮᱝᱠ ᱨᱮᱭᱟᱜ ᱧᱩᱛᱩᱢ ᱛᱟᱵᱚ ᱚᱞ ᱯᱮ ᱱᱟᱦᱟᱜ᱾ ᱟᱨ ᱢᱤᱫᱴᱟᱝ ᱠᱟᱛᱷᱟ ᱛᱟᱵᱚ, ᱥᱮᱨᱮᱧ ᱨᱤᱞᱤᱡᱽ ᱟᱠᱟᱱᱟ, ᱡᱟᱦᱟᱸ ᱵᱷᱚᱡᱚᱱ ᱥᱮᱨᱮᱧ, ᱥᱟᱱᱛᱟᱲᱤ ᱱᱮᱦᱚᱨ ᱥᱮᱨᱮᱧ ᱱᱟᱦᱟᱜ ᱞᱮ ᱥᱮᱨᱮᱧ ᱞᱮᱜᱼᱟ, ᱫᱷᱟᱹᱨᱛᱤ ᱨᱮᱢᱟ ᱟᱢᱜᱮ ᱢᱟᱨᱟᱝ ᱵᱩᱨᱩ᱾ ᱛᱚ ᱯᱷᱟᱭᱱᱟᱞᱤ ᱚᱱᱟ ᱱᱟᱦᱟᱜ ᱨᱤᱞᱤᱡᱽ ᱟᱠᱟᱱᱟ ᱟᱹᱨᱤᱪᱟᱹᱞᱤ ᱚᱯᱷᱤᱥᱤᱭᱟᱞ ᱨᱮ᱾ ᱟᱨ ᱚᱠᱚᱭ ᱠᱚ ᱛᱟᱵᱚ ᱵᱟᱯᱮ ᱧᱮᱞ ᱟᱠᱟᱫ ᱠᱷᱟᱱ ᱱᱟᱦᱟᱜ ᱧᱮᱞ ᱛᱟᱵᱚᱱ ᱯᱮ᱾ ᱟᱨ ᱚᱸᱰᱮ ᱢᱤᱫᱴᱟᱝ ᱠᱚᱢᱮᱱᱴ ᱨᱤᱧ ᱧᱮᱞᱮᱫ ᱛᱟᱦᱮᱱ ᱚᱱᱟ ᱪᱮᱱᱮᱞ ᱨᱮᱜᱮ ᱡᱮ ᱟᱹᱥᱤᱥ ᱢᱤᱫᱴᱟᱝ ᱢᱮᱥᱟ ᱟᱠᱟᱱᱟ, ᱟᱹᱥᱤᱥ ᱡᱤᱱᱤᱥ, ᱟᱹᱥᱤᱥ ᱟᱞᱮ ᱢᱮ ᱢᱮᱱᱛᱮ᱾ ᱛᱚ ᱚᱱᱟ ᱫᱚ ᱟᱵᱚ ᱥᱟᱱᱛᱟᱲ ᱛᱮ ᱪᱮᱛᱟ ᱚᱱᱟ ᱟᱹᱥᱤᱥ ᱢᱟᱱᱮ ᱫᱚ ᱚᱵᱷᱤᱥᱟᱯ᱾ ᱛᱚ ᱞᱤᱨᱤᱠᱥ ᱡᱟᱦᱟᱸ ᱞᱮᱠᱟ ᱚᱞ ᱟᱠᱟᱱᱟ ᱛᱟᱵᱚ ᱚᱱᱠᱟ ᱜᱮ ᱟᱞᱮ ᱫᱚᱞᱮ ᱥᱮᱨᱮᱧ ᱟᱠᱟᱫᱼᱟ᱾ ᱟᱨ ᱥᱤᱝᱜᱟᱨ ᱠᱚᱣᱟᱜ ᱫᱚ ᱵᱷᱩᱞ ᱫᱚ ᱵᱟᱹᱪᱩᱜᱼᱟ ᱱᱟᱦᱟᱜ, ᱟᱨ ᱡᱟᱦᱟᱸᱭ ᱚᱞ ᱟᱠᱟᱫᱼᱟᱭ ᱛᱟᱵᱚ ᱩᱱᱤᱭᱟᱜ ᱜᱮ ᱯᱟᱞᱮ ᱵᱷᱩᱞ ᱫᱚ ᱟᱹᱞᱤᱧ ᱢᱚᱱᱮ ᱛᱮᱫᱚ᱾ ᱟᱫᱚ ᱟᱞᱮ ᱫᱚ ᱡᱟᱦᱟᱸ ᱞᱮᱠᱟ ᱠᱚ ᱚᱞ ᱟᱠᱟᱫ ᱞᱮᱭᱟ ᱚᱱᱠᱟ ᱱᱟᱦᱟᱜ ᱞᱮ ᱥᱮᱨᱮᱧ ᱟᱠᱟᱫᱼᱟ᱾ ᱟᱨ ᱚᱞ ᱫᱚ ᱱᱟᱦᱟᱜ ᱫᱤᱞᱤᱯ ᱫᱟᱫᱟᱭ ᱚᱞ ᱟᱠᱟᱫᱼᱟ, ᱢᱤᱭᱩᱡᱤᱠᱥᱤᱭᱟᱱ ᱩᱱᱤ ᱱᱟᱦᱟᱜ ᱮ ᱚᱞ ᱟᱠᱟᱫᱼᱟ᱾ ᱟᱨ ᱥᱮᱨᱮᱧ ᱫᱚ ᱯᱩᱱ ᱦᱚᱲ ᱛᱮᱞᱮ ᱥᱮᱨᱮᱧ ᱟᱠᱟᱫᱼᱟ᱾ ᱟᱫᱚ ᱚᱱᱟ ᱱᱟᱦᱟᱜ ᱠᱚᱨᱮᱠᱥᱚᱱ ᱵᱟᱠᱷᱨᱟ ᱠᱚ ᱢᱮᱱ ᱦᱚᱪᱚᱭᱮᱫᱼᱟ ᱠᱚᱢᱮᱱᱴ ᱨᱮ᱾ ᱟᱫᱚ ᱱᱟᱦᱟᱜ ᱪᱮᱫ ᱠᱚ ᱪᱤᱠᱟᱹᱭᱮᱫᱼᱟ ᱯᱨᱚᱰᱩᱥᱚᱨ ᱠᱚᱜᱮ ᱟᱨ ᱞᱤᱨᱤᱥᱤᱥᱴ ᱠᱚᱜᱮ, ᱟᱵᱚ ᱢᱟ ᱢᱮᱛᱟ ᱵᱚᱱ ᱠᱷᱟᱱ ᱱᱟᱦᱟᱜ ᱠᱚ ᱫᱚᱲᱦᱟ ᱵᱚ ᱥᱮᱨᱮᱧ ᱟᱹᱨᱩᱭᱟ᱾ ᱛᱚ ᱚᱱᱮ ᱚᱱᱠᱟ ᱱᱟᱦᱟᱜ ᱡᱟᱦᱟᱸᱭ ᱠᱚ ᱵᱟᱯᱮ ᱟᱸᱡᱚᱢ ᱟᱠᱟᱫᱼᱟ, ᱟᱲᱟᱜ ᱟᱠᱟᱱᱟ ᱛᱟᱵᱚ ᱟᱹᱨᱤᱪᱟᱹᱞᱤ ᱚᱯᱷᱤᱥᱤᱭᱟᱞ ᱨᱮ᱾ ᱛᱚ ᱥᱮᱱ ᱟᱛᱮ ᱧᱮᱞ ᱛᱟᱵᱚᱱ ᱯᱮ᱾ ᱟᱨ ᱚᱠᱚᱭ ᱠᱚ ᱱᱟᱦᱟᱜ ᱯᱮ ᱧᱮᱞ ᱠᱮᱜᱼᱟ ᱛᱟᱵᱚ, ᱟᱸᱡᱚᱢ ᱠᱮᱜᱼᱟ ᱯᱮ, ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱦᱚᱸ ᱠᱚᱢᱮᱱᱴ ᱟᱛᱮᱱ ᱞᱟᱹᱭᱟᱹᱧ ᱯᱮ᱾ ᱟᱨ ᱱᱤᱛᱚᱜ ᱛᱟᱵᱚ ᱥᱟᱣᱩᱱᱰ ᱠᱚ ᱵᱚᱱᱫ ᱧᱚᱜ ᱟᱠᱟᱫ ᱛᱮ, ᱱᱚᱣᱟ ᱥᱩᱨ ᱨᱮᱜᱮ ᱜᱚᱬᱮᱥ ᱯᱩᱡᱟᱹᱭᱮᱫᱼᱟ ᱠᱚ, ᱚᱱᱟᱛᱮ ᱱᱤᱛᱚᱜ ᱱᱟᱦᱟᱜ ᱵᱷᱤᱰᱤᱭᱳᱧ ᱠᱚᱨᱟᱣᱮᱫᱼᱟ᱾ ᱜᱚᱴᱟ ᱥᱤᱧ ᱨᱚᱬᱚ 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 ᱪᱟᱹᱞᱩ ᱟᱠᱟᱫᱼᱟ ᱠᱚ ᱛᱟᱵᱚ᱾ ᱴᱷᱤᱠ ᱜᱮᱭᱟ, ᱛᱮᱦᱮᱧᱟᱜ ᱵᱞᱚᱜ ᱱᱚᱜᱼᱚᱭ ᱱᱚᱝᱠᱟ ᱛᱟᱦᱮᱸ ᱠᱟᱱᱟ ᱛᱟᱵᱚ᱾ ᱟᱨ ᱦᱚᱞᱟᱱᱟᱜ ᱵᱷᱤᱰᱤᱭᱳ ᱨᱮ ᱡᱮ ᱱᱟᱣᱟ ᱯᱮᱲᱟᱧ ᱫᱮᱠᱷᱟᱣ ᱞᱮᱫᱮᱭᱟ, ᱩᱱᱤ ᱫᱚ ᱛᱟᱵᱚ ᱱᱟᱣᱟ ᱯᱮᱲᱟ ᱦᱚᱸᱠᱚ ᱢᱮᱛᱟ ᱠᱚᱜᱮᱭᱟ ᱟᱨ ᱱᱟᱣᱟ ᱦᱚᱲ ᱦᱚᱸᱠᱚ ᱢᱮᱛᱟ ᱠᱚᱜᱮᱭᱟ᱾ ᱱᱟᱣᱟ ᱯᱮᱲᱟ ᱫᱚ ᱵᱟᱠᱚ ᱢᱮᱛᱟ ᱠᱚᱣᱟ ᱢᱮᱱᱛᱮ ᱠᱚᱢᱮᱱᱴ ᱨᱮᱠᱚ ᱢᱮᱱᱮᱜᱼᱟ᱾ ᱟᱫᱚ ᱡᱚᱛᱚ ᱜᱮ ᱱᱟᱣᱟ ᱯᱮᱲᱟ ᱜᱮ ᱟᱹᱜᱩ ᱠᱮᱫ ᱠᱚᱣᱟᱞᱮ, ᱱᱟᱣᱟ ᱯᱮᱲᱟ ᱠᱚᱞᱮ ᱟᱹᱜᱩ ᱠᱮᱫ ᱠᱚᱣᱟ, ᱚᱱᱠᱟ ᱠᱚ ᱢᱮᱱᱟ ᱥᱮ, ᱚᱱᱟᱛᱮ ᱤᱧ ᱦᱚᱸ ᱱᱟᱜ ᱱᱟᱣᱟ ᱯᱮᱲᱟ ᱜᱤᱧ ᱢᱮᱱ ᱩᱛᱟᱹᱨ ᱟᱠᱟᱫᱼᱟ᱾ ᱟᱨ ᱩᱱᱤ ᱫᱚ ᱛᱟᱵᱚ ᱤᱧ ᱫᱟᱹᱭᱤᱡ ᱠᱤᱢᱤᱱᱤᱡ, ᱢᱟᱱᱮ ᱤᱧ ᱫᱟᱹᱭ ᱠᱤᱢᱤᱱ ᱱᱟᱜ ᱮ ᱜᱤᱫᱽᱨᱟᱹ ᱟᱭᱳ ᱟᱠᱟᱱᱟ ᱛᱟᱵᱚ, ᱟᱡᱤᱡ ᱜᱤᱫᱽᱨᱟᱹ ᱠᱟᱱᱟᱭ᱾ ᱟᱞᱮᱭᱤᱡ ᱫᱚ ᱱᱟᱜ ᱜᱚᱲᱚᱢ ᱜᱤᱫᱽᱨᱟᱹ ᱦᱩᱭᱩᱜᱼᱟ᱾ ᱦᱳᱭ, ᱟᱨ ᱟᱵᱚ ᱫᱚ ᱱᱟᱜ ᱟᱹᱣᱨᱤᱭᱟ ᱱᱤᱛᱚᱝ ᱨᱮᱫᱚ, ᱦᱚᱞᱟ ᱨᱤᱧ ᱞᱟᱹᱭ ᱟᱠᱟᱫ ᱯᱮᱭᱟ, ᱱᱤᱛᱚᱝ ᱨᱮᱫᱚ ᱟᱵᱚ ᱫᱚ ᱵᱟᱝ, 2025 ᱯᱚᱨᱮ, ᱵᱟᱪᱮ ᱵᱟᱝ? ᱦᱮᱸ, ᱛᱚ ᱴᱷᱤᱠ ᱜᱮᱭᱟ, ᱪᱮᱫ ᱞᱮᱠᱟ ᱯᱮ ᱵᱩᱡᱷᱟᱹᱣ ᱠᱮᱜᱼᱟ ᱛᱮᱦᱮᱧᱟᱜ ᱵᱷᱤᱰᱤᱭᱳ? ᱱᱤᱦᱟᱹᱛ ᱠᱚᱢᱮᱱᱴ ᱟᱛᱮᱱ ᱯᱮ ᱞᱟᱹᱭᱟ, ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ ᱛᱟᱵᱚ, ᱫᱟᱭᱟ ᱠᱟᱛᱮ ᱥᱟᱵᱥᱠᱨᱟᱭᱤᱵ ᱠᱟᱜ ᱛᱟᱵᱚᱱ ᱯᱮ᱾ ᱟᱨᱦᱚᱸ ᱱᱚᱣᱟ ᱠᱟᱛᱷᱟ ᱠᱚ ᱢᱮᱱ ᱦᱚᱪᱚᱭᱮᱫᱼᱟ ᱡᱮ ᱥᱟᱫᱷᱩ ᱢᱟᱨᱰᱤ ᱦᱮᱡ ᱞᱮᱱᱟᱭ, ᱟᱨ ᱵᱷᱤᱰᱤᱭᱳ ᱨᱮ ᱪᱮᱫᱟᱜ ᱵᱟᱢ ᱟᱹᱜᱩ ᱞᱮᱫᱮᱭᱟ? ᱵᱷᱤᱰᱤᱭᱳ ᱨᱮᱢ ᱟᱹᱜᱩ ᱠᱮᱫᱮ ᱠᱷᱟᱱ ᱦᱩᱱᱟᱹᱝ ᱟᱹᱰᱤ ᱱᱟᱯᱟᱭ ᱠᱚᱜᱼᱟ᱾ ᱛᱚ ᱟᱹᱰᱤ ᱦᱚᱨᱚᱵᱚᱨᱚ ᱨᱮ ᱛᱟᱦᱮᱸ ᱞᱮᱱᱟ ᱠᱚ, 9:30 ᱧᱤᱫᱟᱹ ᱞᱮᱠᱟ ᱦᱮᱡ ᱮᱱᱟ ᱠᱚ, ᱱᱚᱰᱮ ᱵᱟᱭᱤᱠ ᱠᱚ ᱵᱟᱹᱜᱤ ᱦᱚᱴᱚ ᱞᱮᱫᱼᱟ᱾ ᱛᱚ ᱦᱚᱨᱚᱵᱚᱨᱚ ᱨᱮᱠᱚ ᱛᱟᱦᱮᱸ ᱞᱮᱱᱟ, ᱦᱟᱸᱰᱮ ᱱᱟᱰᱮ ᱨᱮᱱ ᱠᱚ ᱛᱟᱦᱮᱸ ᱞᱮᱱᱟ ᱥᱮ, ᱛᱚ ᱚᱱᱟᱛᱮ ᱱᱟᱦᱟᱜ ᱡᱟᱦᱟᱸ ᱛᱤᱱᱟᱹᱜ ᱠᱟᱛᱷᱟ ᱵᱟᱲᱟᱭᱮᱱᱟᱞᱮ ᱟᱞᱮ ᱜᱮ, ᱟᱨ ᱵᱷᱤᱰᱤᱭᱳ ᱨᱮᱫᱚ ᱵᱟᱹᱧ ᱟᱹᱜᱩ ᱞᱮᱫᱟ᱾ ᱛᱚᱵᱮ ᱦᱚᱨᱚᱵᱚᱨᱚ ᱨᱮ ᱛᱟᱦᱮᱸ ᱞᱮᱱᱟ ᱠᱚ ᱥᱮ, ᱚᱱᱟᱛᱮ ᱱᱟᱦᱟᱜ ᱵᱷᱤᱰᱤᱭᱳ ᱨᱮ ᱵᱟᱹᱧ ᱟᱹᱜᱩ ᱞᱮᱫᱟ᱾ ᱛᱚ ᱱᱮᱠᱥᱴ ᱴᱟᱭᱤᱢ ᱚᱱᱠᱟ ᱱᱟᱦᱟᱜ ᱧᱟᱯᱟᱢ ᱦᱩᱭᱩᱜ ᱠᱷᱟᱱ ᱱᱤᱦᱟᱹᱛ ᱱᱟᱦᱟᱜ ᱵᱷᱤᱰᱤᱭᱳ ᱨᱤᱧ ᱟᱹᱜᱩᱭᱮᱭᱟ᱾ ᱛᱚ ᱥᱟᱱᱟᱢ ᱠᱚ ᱵᱟᱭ ᱵᱟᱭ, ᱱᱟᱯᱟᱭ ᱨᱮ ᱛᱟᱦᱮᱱ ᱛᱟᱵᱚᱱ ᱯᱮ᱾